26 ᱡᱟᱱᱩᱣᱟᱨᱤ 2022 ᱨᱮ ᱡᱷᱟᱲᱠᱷᱚᱸᱰ ᱨᱮ ᱯᱮᱴᱨᱳᱞ ᱥᱟᱵᱥᱤᱰᱤ ᱭᱳᱡᱽᱱᱟ ᱢᱟᱱᱚᱱᱤᱭᱚ ᱢᱩᱠᱷᱭᱚᱢᱚᱱᱛᱨᱤ ᱦᱮᱢᱚᱱᱛ ᱥᱚᱨᱮᱱᱮ ᱞᱚᱧᱪ ᱟᱠᱟᱫᱟ᱾ ᱱᱚᱣᱟ ᱨᱮᱭᱟᱜ ᱞᱟᱵᱷ ᱫᱚ ᱮᱛᱚᱦᱚᱵ ᱟᱠᱟᱱᱟ 26 ᱡᱟᱱᱩᱣᱟᱨᱤ ᱠᱷᱚᱱ᱾ ᱱᱚᱣᱟ ᱫᱚ ᱮᱛᱚᱦᱚᱵ ᱮᱱᱟ᱾ ᱢᱩᱠᱷᱭᱚᱢᱚᱱᱛᱨᱤ ᱦᱮᱢᱚᱱᱛ ᱥᱚᱨᱮᱱ ᱫᱚ ᱨᱟᱡᱽ ᱨᱮᱭᱟᱜ ᱩᱯᱨᱟᱡᱽᱫᱷᱟᱱᱤ ᱫᱩᱢᱠᱟ ᱨᱮ ᱟᱭᱳᱡᱤᱛ ᱜᱚᱱᱚᱛᱚᱱᱛᱨᱚ ᱫᱤᱵᱚᱥ ᱥᱚᱢᱟᱨᱳᱦ ᱨᱮᱜᱮ ᱯᱟᱸᱪ ᱞᱟᱹᱵᱷᱩᱠ ᱠᱚᱭ ᱥᱟᱵᱥᱤᱰᱤ ᱭᱳᱡᱽᱱᱟ ᱨᱮᱭᱟᱜ ᱨᱟᱥᱤ ᱮᱢ ᱠᱟᱛᱮ ᱭᱳᱡᱽᱱᱟᱭ ᱥᱩᱵᱷᱟᱨᱚᱢᱵᱷ ᱠᱮᱫᱟ᱾ ᱵᱚᱦᱩᱪᱚᱨᱪᱤᱛ ᱡᱷᱟᱲᱠᱷᱚᱸᱰ ᱯᱮᱴᱨᱳᱞ ᱥᱟᱵᱥᱤᱰᱤ ᱭᱳᱡᱽᱱᱟ ᱥᱩᱨᱩ ᱠᱮᱫᱟᱭ᱾ 73ᱣᱮᱸ ᱜᱚᱱᱚᱛᱚᱱᱛᱨᱚ ᱫᱤᱵᱚᱥ ᱨᱮ ᱢᱩᱠᱷᱭᱚᱢᱚᱱᱛᱨᱤ ᱦᱮᱢᱚᱱᱛ ᱥᱚᱨᱮᱱ ᱫᱚ ᱭᱳᱡᱽᱱᱟ ᱫᱚᱭ ᱞᱚᱧᱪ ᱠᱮᱫᱟ᱾ ᱱᱚᱣᱟ ᱛᱮ ᱡᱷᱟᱲᱠᱷᱚᱸᱰ ᱨᱮ ᱨᱮᱸᱜᱮᱡ ᱵᱟᱭᱤᱠ ᱫᱷᱟᱨᱤ ᱠᱚ ᱯᱨᱚᱛᱮᱠ ᱢᱟᱹᱦᱱᱟᱹ 10 ᱞᱤᱴᱟᱨ ᱯᱮᱴᱨᱳᱞ ᱨᱮᱭᱟᱜ ᱥᱟᱵᱥᱤᱰᱤ ᱮᱢᱚᱜᱼᱟᱭ᱾ ᱱᱚᱣᱟ ᱥᱟᱵᱥᱤᱰᱤ ᱫᱚ 25 ᱨᱩᱯᱤᱭᱟ ᱯᱨᱚᱛᱤ ᱞᱤᱴᱟᱨ ᱧᱟᱢᱚᱜᱼᱟ᱾ ᱢᱩᱠᱷᱭᱚᱢᱚᱱᱛᱨᱤ ᱦᱮᱢᱚᱱᱛ ᱥᱚᱨᱮᱱ ᱫᱚ ᱡᱷᱟᱲᱠᱷᱚᱸᱰ ᱨᱮ ᱡᱷᱟᱢᱩᱣᱟ ᱥᱚᱨᱠᱟᱨ ᱨᱮᱭᱟᱜ 2 ᱥᱮᱨᱢᱟ ᱯᱩᱨᱟᱹᱣᱮᱱ ᱠᱷᱟᱹᱛᱤᱨ 29 ᱰᱤᱥᱮᱢᱵᱚᱨ ᱦᱤᱞᱳᱜ ᱯᱮᱴᱨᱳᱞ ᱥᱟᱵᱥᱤᱰᱤ ᱭᱳᱡᱽᱱᱟᱭ ᱜᱷᱳᱥᱱᱟ ᱞᱮᱫᱟᱭ᱾ ᱱᱚᱣᱟ ᱨᱮ ᱮᱛᱚᱦᱚᱵ ᱜᱚᱱᱚᱛᱚᱱᱛᱨᱚ ᱫᱤᱵᱚᱥ ᱨᱮ ᱢᱩᱠᱷᱭᱚᱢᱚᱱᱛᱨᱤ ᱫᱩᱢᱠᱟ ᱨᱮ ᱡᱷᱟᱱᱰᱟ ᱯᱟᱦᱨᱟᱣ ᱠᱟᱛᱮ ᱮ ᱥᱩᱨᱩᱣᱟᱛ ᱠᱮᱫᱟ᱾ ᱜᱚᱢᱠᱮ ᱞᱟᱹᱭ ᱠᱮᱫᱟᱭ ᱠᱤ ᱥᱚᱨᱠᱟᱨ ᱫᱚᱥᱟᱨ ᱵᱚᱨᱥᱜᱟᱸᱴ ᱨᱮᱭᱟᱜ ᱚᱵᱚᱥᱚᱨ ᱨᱮ ᱡᱮ ᱣᱟᱫᱟ ᱞᱮᱫᱟᱭ ᱟᱨ ᱨᱮᱸᱜᱮᱡ ᱟᱨ ᱡᱟᱹᱨᱩᱨᱟᱛᱢᱚᱱᱫ ᱵᱟᱨ ᱪᱟᱠᱟ ᱜᱟᱹᱰᱤ ᱫᱷᱟᱨᱚᱠ ᱠᱚᱣᱟᱜ ᱢᱟᱦᱜᱟᱭ ᱠᱷᱚᱱ ᱵᱟᱧᱪᱟᱣ ᱞᱟᱹᱜᱤᱫ 26 ᱡᱟᱱᱩᱣᱟᱨᱤ ᱠᱷᱚᱱ 25 ᱴᱟᱠᱟ ᱯᱟᱨ ᱞᱤᱴᱟᱨ ᱫᱚᱨ ᱛᱮ ᱯᱮᱴᱨᱳᱞ ᱚᱱᱩᱫᱟᱱ ᱧᱟᱢᱟᱯᱮ᱾ ᱢᱩᱠᱷᱭᱚᱢᱚᱱᱛᱨᱤ ᱢᱮᱱ ᱠᱮᱫᱟᱭ, ᱯᱩᱨᱮ ᱨᱟᱡᱽ ᱨᱮ CM support apps ᱢᱟᱫᱽᱫᱷᱚᱢ ᱛᱮ ᱛᱤᱦᱤᱧ ᱠᱷᱚᱱ, ᱭᱟᱱᱤ 26 ᱡᱟᱱᱩᱣᱟᱨᱤ ᱠᱷᱚᱱ ᱯᱨᱚᱛᱮᱠ ᱨᱮᱸᱜᱮᱡ ᱡᱟᱹᱨᱩᱨᱟᱛᱢᱚᱱᱫ ᱵᱟᱨ ᱪᱟᱠᱟ ᱜᱟᱹᱰᱤ ᱢᱟᱹᱞᱤᱠ ᱠᱚ ᱯᱨᱚᱛᱤ ᱢᱟᱦ 10 ᱞᱤᱴᱟᱨ ᱨᱮ, ᱯᱨᱚᱛᱮᱠ ᱞᱤᱴᱟᱨ ᱨᱮ 25 ᱴᱟᱠᱟ ᱥᱟᱵᱥᱤᱰᱤ ᱮᱢᱚᱜᱼᱟᱭ᱾ ᱡᱷᱟᱲᱠᱷᱚᱸᱰ ᱨᱮ BPL ᱯᱚᱨᱤᱵᱟᱨ ᱠᱚ ᱯᱮᱴᱨᱳᱞ ᱦᱟᱛᱟᱣ ᱞᱟᱹᱜᱤᱫ ᱛᱮ ᱥᱟᱵᱥᱤᱰᱤ ᱮᱢᱚᱜ ᱠᱟᱱᱟᱭ᱾ 26 ᱡᱟᱱᱩᱣᱟᱨᱤ ᱨᱮ ᱮᱛᱚᱦᱚᱵ ᱠᱮᱫᱟᱭ᱾ ᱢᱩᱠᱷᱭᱚᱢᱚᱱᱛᱨᱤ ᱦᱮᱢᱚᱱᱛ ᱥᱚᱨᱮᱱ ᱢᱮᱱ ᱠᱮᱫᱟᱭ ᱠᱤ ᱡᱷᱟᱲᱠᱷᱚᱸᱰ ᱯᱮᱴᱨᱳᱞ ᱥᱟᱵᱥᱤᱰᱤ ᱭᱳᱡᱽᱱᱟ ᱞᱟᱹᱜᱤᱫ ᱛᱮ 1,04,000 ᱦᱚᱲ ᱠᱚ ᱛᱤᱦᱤᱧ ᱫᱷᱟᱹᱵᱤᱡ ᱱᱤᱵᱚᱱᱫᱷᱚᱱ ᱠᱚᱨᱟᱣ ᱪᱩᱠᱟᱹᱣ ᱟᱠᱟᱫᱟ ᱠᱚ᱾ ᱱᱚᱣᱟ ᱨᱮ 73,000 ᱟᱵᱮᱫᱚᱱ ᱥᱣᱤᱠᱨᱤᱛᱤ ᱦᱩᱭ ᱪᱩᱠᱟᱹᱣ ᱟᱠᱟᱱᱟ᱾ ᱛᱤᱦᱤᱧ 58,000, ᱭᱟᱱᱤ 26 ᱡᱟᱱᱩᱣᱟᱨᱤ ᱦᱤᱞᱳᱜ 58,000 ᱞᱟᱹᱵᱷᱩᱠ ᱠᱚᱣᱟᱜ ᱠᱷᱟᱛᱟ ᱨᱮ DBT ᱠᱮ ᱢᱟᱫᱽᱫᱷᱚᱢ ᱛᱮ ᱥᱟᱵᱥᱤᱰᱤ ᱭᱟᱱᱤ 250 ᱨᱩᱯᱤᱭᱟ ᱡᱟᱢᱟᱜ ᱛᱟᱠᱚᱣᱟ ᱯᱨᱚᱛᱮᱠ᱾ ᱜᱟᱛᱮ ᱠᱚ, ᱯᱨᱚᱛᱷᱚᱢ ᱪᱚᱨᱚᱱ ᱨᱮ ᱡᱷᱟᱲᱠᱷᱚᱸᱰ ᱨᱮ 20 ᱞᱟᱠᱷ ᱠᱟᱨᱰ ᱫᱷᱟᱨᱤ ᱠᱚᱠᱚ ᱯᱮᱴᱨᱳᱞ ᱥᱟᱵᱥᱤᱰᱤ ᱨᱮᱭᱟᱜ ᱥᱤᱫᱷᱟ ᱞᱟᱵᱷ ᱠᱚ ᱧᱟᱢ ᱫᱟᱲᱮᱭᱟᱜᱼᱟ, ᱡᱟᱦᱟᱸᱭ ᱴᱷᱮᱱ ᱵᱟᱨ ᱪᱟᱠᱟ ᱢᱮᱱᱟᱜᱼᱟ᱾ ᱦᱟᱞᱟᱸᱠᱤ ᱨᱟᱡᱽ ᱨᱮ ᱠᱩᱞ ᱠᱟᱨᱰ ᱫᱷᱟᱨᱤ ᱨᱮᱭᱟᱜ ᱥᱚᱝᱠᱷᱭᱟ ᱢᱮᱱᱟᱜᱼᱟ 61 ᱞᱟᱠᱷ ᱦᱚᱲ ᱢᱮᱱᱟᱜ ᱵᱚᱣᱟ᱾ ᱱᱚᱣᱟ ᱨᱮ ᱯᱨᱚᱯᱟᱨᱴᱤ ᱦᱟᱣᱩᱥ ᱦᱳᱞᱰᱟᱨ ᱠᱟᱨᱰ ᱫᱷᱟᱨᱤᱭᱚ ᱠᱤ ᱥᱚᱝᱠᱷᱭᱟ ᱴᱳᱴᱟᱞ ᱦᱚᱲ ᱢᱮᱱᱟᱜ ᱵᱚᱣᱟ 50,18,473᱾ ᱟᱨ ᱚᱱᱟᱨᱮ ᱚᱱᱛᱚᱫᱚᱭ ᱠᱟᱨᱰ ᱫᱷᱟᱨᱤ ᱨᱮᱭᱟᱜ ᱥᱚᱝᱠᱷᱭᱟ ᱢᱮᱱᱟᱜ ᱠᱚᱣᱟ 8,99,400᱾ ᱫᱚ ᱯᱟᱦᱤᱭᱟ ᱣᱟᱦᱟᱱ ᱠᱟᱨᱰ ᱫᱷᱟᱨᱤ ᱦᱚᱲ ᱦᱟᱨ ᱢᱟᱹᱦᱱᱟᱹ 10 ᱞᱤᱴᱟᱨ ᱯᱮᱴᱨᱳᱞ ᱠᱚ ᱧᱟᱢᱟ᱾ ᱯᱨᱚᱛᱤ ᱞᱤᱴᱟᱨ ᱨᱮ 25 ᱨᱩᱯᱤᱭᱟ ᱨᱮᱭᱟᱜ ᱪᱷᱩᱴ ᱠᱚ ᱧᱟᱢᱟ᱾ ᱦᱟᱨ ᱢᱟᱹᱦᱱᱟᱹ 250 ᱨᱩᱯᱤᱭᱟ ᱨᱮᱭᱟᱜ ᱪᱷᱩᱴ ᱧᱟᱢ ᱫᱟᱲᱮᱭᱟᱜᱼᱟ ᱵᱚᱱ᱾ ᱜᱟᱛᱮ ᱠᱚ, ᱱᱚᱣᱟ ᱡᱮᱛᱱᱟ ᱪᱤᱠᱟᱹᱛᱮ ᱟᱵᱮᱫᱚᱱ ᱦᱩᱭᱩᱜᱼᱟ? ᱱᱚᱣᱟ ᱨᱟᱥᱤ ᱫᱚ ᱰᱤᱵᱤᱴᱤ ᱠᱮ ᱢᱟᱫᱷᱭᱚᱢ ᱛᱮ ᱩᱱᱠᱩᱣᱟᱜ ᱵᱮᱝᱠ ᱮᱠᱟᱣᱩᱱᱴ ᱨᱮᱜᱮ ᱴᱨᱟᱱᱥᱯᱷᱟᱨᱟᱭ᱾ ᱱᱚᱣᱟ ᱞᱟᱵᱷ ᱧᱟᱢ ᱞᱟᱹᱜᱤᱫ ᱛᱮ ᱞᱟᱵᱷᱟᱨᱛᱷᱤ ᱟᱯᱱᱟᱨ ᱛᱮ ᱥᱚᱨᱠᱟᱨᱟᱜ ᱡᱟᱹᱨᱤ ᱟᱠᱟᱫᱟᱭ ᱢᱳᱵᱟᱭᱤᱞ ᱮᱯ, ᱡᱟᱦᱟᱸᱴᱟᱜ ᱢᱮᱛᱟᱜ ᱠᱟᱱᱟ ᱥᱤᱮᱢ ᱥᱟᱯᱳᱨᱴ ᱮᱯ ᱨᱮ ᱟᱯᱱᱟᱨ ᱛᱮᱜᱮ ᱟᱵᱮᱫᱚᱱ ᱦᱩᱭᱩᱜ ᱛᱟᱭᱟ᱾ ᱜᱟᱛᱮ ᱠᱚᱧ ᱵᱟᱲᱟᱭ ᱦᱚᱪᱚ ᱯᱮᱭᱟ ᱠᱤ ᱯᱮᱴᱨᱳᱞ ᱥᱟᱵᱥᱤᱰᱤ ᱭᱳᱡᱽᱱᱟ ᱨᱮᱭᱟᱝ ᱱᱤᱭᱚᱢ᱾ ᱟᱵᱮᱫᱚᱠ ᱫᱚ ᱨᱟᱡᱽ ᱨᱮᱱ ᱨᱟᱥᱴᱨᱤᱭᱚ ᱠᱷᱟᱫᱽ ᱥᱩᱨᱚᱠᱪᱷᱟ ᱚᱫᱷᱤᱱᱤᱭᱚᱢ ᱚᱛᱷᱚᱵᱟ ᱡᱷᱟᱲᱠᱷᱚᱸᱰ ᱨᱟᱡᱽ ᱠᱷᱟᱫᱽ ᱥᱩᱨᱚᱠᱪᱷᱟ ᱚᱫᱷᱤᱱᱤᱭᱚᱢ ᱨᱮ ᱨᱟᱥᱚᱱ ᱠᱟᱨᱰ ᱫᱷᱟᱨᱤ ᱦᱩᱭᱩᱜ ᱪᱟᱹᱦᱤ᱾ ᱫᱚᱥᱟᱨ ᱦᱩᱭᱩᱜ ᱠᱟᱱᱟ ᱠᱤ ᱨᱟᱥᱚᱱ ᱠᱟᱨᱰ ᱨᱮ ᱯᱚᱨᱤᱵᱟᱨ ᱨᱮᱭᱟᱜ ᱥᱟᱱᱟᱢ ᱦᱚᱲ ᱠᱚᱣᱟᱜ ᱥᱚᱛᱭᱟᱯᱤᱛ ᱟᱫᱷᱟᱨ ᱥᱚᱝᱠᱷᱭᱟ ᱚᱝᱠᱤᱛ ᱦᱩᱭᱩᱜ ᱪᱟᱹᱦᱤ᱾ ᱛᱮᱥᱟᱨ ᱦᱩᱭᱩᱜ ᱠᱟᱱᱟ ᱠᱤ ᱟᱵᱮᱫᱚᱠ ᱨᱮᱭᱟᱜ ᱟᱫᱷᱟᱨ ᱠᱟᱨᱰ ᱠᱷᱚᱱ ᱞᱤᱝᱠ ᱵᱮᱝᱠ ᱠᱷᱟᱛᱟ ᱥᱚᱝᱠᱷᱭᱟ ᱟᱨ ᱢᱳᱵᱟᱭᱤᱞ ᱱᱚᱢᱵᱚᱨ ᱟᱯᱰᱮᱴ ᱦᱩᱭᱩᱜ ᱪᱟᱹᱦᱤ᱾ ᱟᱵᱮᱫᱚᱠ ᱨᱮᱭᱟᱜ ᱣᱟᱦᱟᱱ ᱱᱤᱵᱚᱱᱫᱷᱚᱱ ᱟᱵᱮᱫᱚᱠ ᱧᱩᱛᱩᱢ ᱛᱮᱜᱮ ᱦᱩᱭᱩᱜ ᱪᱟᱹᱦᱤ᱾ ᱟᱵᱮᱫᱚᱠ ᱨᱮᱭᱟᱜ ᱣᱮᱫᱷ ᱰᱨᱟᱭᱵᱷᱤᱝ ᱞᱟᱭᱥᱮᱱᱥ ᱦᱩᱭᱩᱜ ᱪᱟᱹᱦᱤ᱾ ᱟᱵᱮᱫᱚᱠ ᱨᱮᱭᱟᱜ ᱫᱚ ᱯᱟᱦᱤᱭᱟ ᱣᱟᱦᱟᱱ ᱡᱷᱟᱲᱠᱷᱚᱸᱰ ᱨᱟᱡᱽ ᱨᱮ ᱱᱤᱵᱚᱱᱫᱷᱚᱱ ᱦᱩᱭᱩᱜ ᱪᱟᱹᱦᱤ᱾ ᱜᱟᱛᱮ ᱠᱚ, ᱱᱤᱵᱚᱱᱫᱷᱚᱱ ᱞᱟᱹᱜᱤᱫ, ᱭᱟᱱᱤ ᱱᱚᱝᱠᱟ ᱦᱩᱭᱩᱜᱼᱟ ᱨᱮᱡᱤᱥᱴᱟᱨ ᱟᱨ ᱱᱤᱵᱚᱱᱫᱷᱚᱱ᱾ ᱡᱷᱟᱲᱠᱷᱚᱸᱰ ᱨᱟᱡᱽ ᱨᱮ ᱡᱟᱦᱟᱸᱴᱟᱜ ᱢᱮᱱᱟᱜᱼᱟ ᱥᱤᱮᱢ ᱥᱟᱯᱳᱨᱴ ᱮᱯᱥ, ᱚᱱᱟᱨᱮ ᱪᱟᱞᱟᱣ ᱠᱟᱛᱮ ᱨᱮᱡᱤᱥᱴᱟᱨ ᱦᱩᱭᱩᱜ ᱛᱟᱭᱟ᱾ ᱵᱟᱠᱷᱟᱡ ᱠᱨᱳᱢ ᱵᱨᱟᱣᱡᱟᱨ ᱨᱮ ᱪᱟᱞᱟᱣ ᱠᱟᱛᱮ ᱚᱞ ᱦᱩᱭᱩᱜ ᱛᱟᱭᱟ ᱱᱚᱜᱼᱚᱭ ᱞᱟᱝ http www.gspss.jharkhand.government.in ᱨᱮ ᱪᱟᱞᱟᱣ ᱠᱟᱛᱮ ᱟᱵᱮᱫᱚᱠ ᱫᱚ ᱟᱯᱱᱟᱨ ᱨᱟᱥᱚᱱ ᱠᱟᱨᱰ ᱥᱚᱝᱠᱷᱭᱟ ᱰᱟᱞᱟᱣ ᱦᱩᱭᱩᱜ ᱛᱟᱭᱟ ᱟᱨ ᱟᱫᱷᱟᱨ ᱠᱟᱨᱰ ᱥᱚᱝᱠᱷᱭᱟ ᱰᱟᱞᱟᱣ ᱦᱩᱭᱩᱜ ᱛᱟᱭᱟ᱾ ᱚᱱᱟ ᱛᱟᱭᱚᱢ ᱩᱱᱤᱭᱟᱜ ᱟᱫᱷᱟᱨ ᱠᱟᱨᱰ ᱠᱷᱚᱱ ᱡᱚᱲᱟᱣ ᱢᱳᱵᱟᱭᱤᱞ ᱱᱚᱢᱵᱚᱨ ᱨᱮ OTP ᱪᱟᱞᱟᱜᱼᱟ᱾ ᱟᱵᱮᱫᱚᱠ ᱨᱮᱭᱟᱜ ᱨᱟᱥᱚᱱ ᱠᱟᱨᱰ ᱥᱚᱝᱠᱷᱭᱟ, ᱡᱟᱦᱟᱸ ᱛᱮ ᱟᱵᱮᱫᱚᱠ ᱨᱟᱥᱚᱱ ᱠᱟᱨᱰ ᱨᱮ ᱡᱟᱦᱟᱸᱴᱟᱜ ᱛᱟᱦᱮᱱ ᱠᱟᱱᱟ, ᱚᱱᱟ ᱫᱚ ᱞᱚᱜᱤᱱ ᱱᱚᱢᱵᱚᱨ ᱦᱩᱭᱩᱜ ᱛᱟᱢᱟ, ᱚᱱᱟᱛᱮ ᱞᱚᱜᱤᱱ ᱦᱩᱭᱩᱜ ᱛᱟᱭᱟ᱾ ᱟᱨ ᱢᱩᱠᱷᱤᱭᱟᱹ ᱡᱟᱦᱟᱸᱭ ᱛᱟᱦᱮᱱ ᱠᱟᱱᱟ ᱨᱟᱥᱚᱱ ᱠᱟᱨᱰ ᱨᱮ, ᱚᱱᱟᱨᱮ ᱚᱱᱛᱤᱢ 8 ᱚᱠᱠᱷᱚᱨ ᱯᱟᱥᱣᱟᱨᱰ ᱦᱩᱭᱩᱜᱼᱟ, ᱚᱱᱟᱛᱮ ᱮᱱᱴᱟᱨ ᱫᱟᱲᱮᱭᱟᱜ ᱟᱢ᱾ ᱟᱨ OTP ᱡᱟᱦᱟᱸ ᱦᱤᱡᱩᱜᱼᱟ, ᱚᱱᱟᱛᱮ ᱥᱚᱛᱭᱟᱯᱚᱱ ᱠᱮ ᱵᱟᱫ ᱟᱵᱮᱫᱚᱠ ᱨᱟᱥᱚᱱ ᱠᱟᱨᱰ ᱨᱮ ᱧᱩᱛᱩᱢ ᱵᱟᱪᱷᱟᱣ ᱦᱩᱭᱩᱜ ᱛᱟᱭᱟ, ᱡᱟᱦᱟᱸᱭᱟᱜ ᱢᱮᱱᱟᱜ ᱛᱟᱭᱟ, ᱡᱟᱦᱟᱸᱭᱟᱜ ᱜᱟᱹᱰᱤ ᱪᱟᱞᱟᱣ ᱮᱫᱟ, ᱡᱟᱦᱟᱸᱭᱟᱜ ᱞᱟᱭᱥᱮᱱᱥ ᱢᱮᱱᱟᱜ ᱛᱟᱭᱟ, ᱚᱱᱟ ᱥᱟᱶᱛᱮ ᱰᱨᱟᱭᱵᱷᱤᱝ ᱞᱟᱭᱥᱮᱱᱥ ᱱᱚᱢᱵᱚᱨ᱾ ᱜᱟᱛᱮ ᱠᱚ, ᱱᱚᱰᱮ ᱫᱚᱯᱮ ᱧᱮᱞ ᱧᱟᱢ ᱮᱫᱟ कि वाहन संख्या DTO के लॉगिंग में जाएगा, जिसे DTO द्वारा सत्यापित किया जाए। ᱭᱟᱱᱤ ᱟᱢᱟᱜ ᱣᱟᱦᱟᱱ ᱥᱚᱝᱠᱷᱭᱟ DTO ᱨᱮ ᱪᱟᱞᱟᱜᱼᱟ ᱟᱨ ᱚᱸᱰᱮ ᱥᱚᱛᱭᱟᱯᱤᱛ ᱦᱩᱭᱩᱜ ᱛᱟᱢᱟ᱾ उसके बाद सत्यापन के बाद सूची जिला आपूर्ति पदाधिकारी के लॉगिंग में जाएगा, ᱭᱟᱱᱤ ᱥᱚᱛᱭᱟᱯᱚᱱ ᱞᱟᱹᱜᱤᱫ ᱡᱤᱞᱟ ᱯᱚᱫᱟᱫᱷᱤᱠᱟᱨᱤ ᱴᱷᱮᱱ ᱟᱢᱟᱜ ᱪᱟᱞᱟᱜ ᱛᱟᱢᱟ᱾ ᱩᱥᱠᱮ ᱵᱟᱫ ᱟᱢᱟᱜ ᱥᱚᱛᱭᱟᱯᱚᱱ ᱠᱟᱛᱮ ᱩᱫᱩᱜ ᱛᱟᱢᱟᱭ᱾ ᱜᱟᱛᱮ ᱠᱚ, ᱵᱟᱲᱟᱭ ᱫᱟᱲᱮᱭᱟᱫᱟ ᱯᱮ ᱠᱤ ᱯᱮᱴᱨᱳᱞ ᱥᱟᱵᱥᱤᱰᱤ ᱭᱳᱡᱚᱱᱟ ᱟᱵᱚᱣᱟᱜ ᱱᱚᱣᱟ ᱡᱷᱟᱲᱠᱷᱚᱸᱰ ᱨᱮ ᱡᱟᱹᱨᱤ ᱠᱟᱫᱟ, ᱛᱚ ᱚᱠᱚᱭ ᱠᱚ ᱛᱤᱱᱟᱹᱜ ᱞᱟᱵᱷ ᱵᱚᱱ ᱦᱟᱛᱟᱣ ᱫᱟᱲᱮᱭᱟᱜ ᱠᱟᱱᱟ ᱟᱨ ᱚᱠᱚᱭ ᱠᱚ ᱛᱤᱱᱟᱹᱜ ᱞᱟᱵᱷ ᱵᱚᱱ ᱧᱟᱢ ᱦᱚᱪᱚᱭᱮᱫ ᱠᱚᱣᱟ᱾ ᱛᱚᱵᱮ ᱟᱯᱮ ᱠᱚ ᱪᱮᱫ ᱞᱮᱠᱟ ᱱᱚᱣᱟ ᱵᱷᱤᱰᱤᱭᱳ ᱯᱮ ᱠᱩᱥᱤᱭᱟᱫᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱱᱮᱠᱥᱴ ᱵᱷᱤᱰᱤᱭᱳ ᱨᱮ ᱟᱯᱮ CM support apps ᱵᱟᱨᱮ ᱛᱤᱧ ᱞᱟᱹᱭ ᱟᱯᱮᱭᱟ᱾ ᱛᱟᱵ ᱛᱟᱠ ᱢᱟ ᱛᱚᱵᱮ ᱠᱷᱟᱱ ᱴᱟᱴᱟ, ᱵᱟᱭ ᱵᱟᱭ, ᱡᱚᱦᱟᱨ᱾